ᱠᱮᱜᱼᱟ, ᱤᱱᱟᱹᱠᱷᱟᱱ ᱟᱹᱞᱤᱧ ᱞᱤᱧ ᱢᱮᱛᱟ ᱵᱤᱱ ᱠᱟᱱᱟ, ᱵᱟᱵᱟ, ᱩᱱᱠᱤᱱ ᱫᱚ ᱤᱠᱟᱹ ᱠᱟᱹᱠᱤᱱ ᱵᱤᱱ᱾ ᱟᱨᱮ ᱵᱟᱹᱦᱩ, ᱮᱱᱦᱚᱸ ᱟᱹᱵᱤᱱ ᱡᱩᱫᱤ ᱵᱤᱱ ᱢᱮᱱᱮᱜᱼᱟ, ᱤᱱᱟᱹ ᱠᱷᱟᱱ ᱟᱨ ᱟᱹᱞᱤᱧ ᱫᱚ ᱪᱮᱫ ᱞᱤᱧ ᱢᱮᱱᱟ? ᱵᱟᱵᱟ᱾ ᱟᱨᱮ, ᱟᱹᱠᱤᱱᱟᱜ ᱜᱟᱹᱞᱛᱤ ᱡᱩᱫᱤ ᱟᱹᱠᱤᱱ ᱛᱮᱠᱤᱱ ᱦᱚᱭ ᱢᱟᱱᱟᱯ ᱠᱟᱱᱟ, ᱤᱱᱟᱹ ᱠᱷᱟᱱ ᱟᱹᱞᱤᱧᱟᱜ ᱢᱮᱱ ᱨᱮᱭᱟᱜ ᱫᱚ ᱪᱮᱫ ᱦᱚᱸ ᱵᱟᱹᱱᱩᱜ ᱟᱱᱟ᱾ ᱛᱚᱵᱮ ᱤᱧ ᱱᱩᱠᱤᱱ ᱫᱚ ᱵᱟᱹᱧ ᱤᱠᱟᱹ ᱫᱟᱲᱮᱭᱟᱠᱤᱱᱟ᱾ ᱵᱟᱵᱟ᱾ ᱦᱳᱭ, ᱤᱧ ᱫᱚ ᱵᱟᱹᱧ ᱤᱠᱟᱹ ᱫᱟᱲᱮᱭᱟᱵᱤᱱᱟ᱾ ᱟᱨᱮ, ᱟᱢ ᱟᱭᱳ ᱡᱩᱫᱤ ᱟᱹᱵᱤᱱᱮ ᱤᱠᱟᱹ ᱠᱟᱜ ᱵᱤᱱᱟ, ᱤᱱᱟᱹ ᱠᱷᱟᱱ ᱵᱟᱰᱟᱭ ᱠᱟᱜ ᱵᱤᱱ, ᱤᱧ ᱦᱚᱧ ᱤᱠᱟᱹ ᱠᱟᱵᱤᱱᱟ᱾ ᱵᱟᱵᱟ! ᱤᱱᱟᱹ ᱠᱷᱟᱱ ᱞᱟᱹᱭ ᱢᱮ ᱵᱟ, ᱟᱭᱳ ᱫᱚ ᱚᱠᱟᱨᱮ ᱢᱮᱱᱟᱭᱟ? ᱪᱮᱫ ᱞᱮᱠᱟ ᱢᱮᱱᱟᱭᱟ? ᱮ ᱵᱟ, ᱟᱢ ᱫᱚ ᱟᱭᱳ ᱥᱟᱶ ᱢᱤᱫ ᱫᱷᱟᱣ ᱧᱮᱯᱮᱞ ᱦᱚᱪᱚ ᱞᱤᱧ ᱢᱮ ᱵᱟ᱾ ᱟᱨ ᱟᱭᱳ ᱦᱟᱱᱛᱮ ᱪᱟᱞᱟᱣ ᱠᱟᱛᱮ ᱟᱡᱟᱜ ᱡᱟᱸᱜᱟ ᱨᱮ ᱥᱟᱵ ᱠᱟᱛᱮ ᱟᱹᱞᱤᱧ ᱤᱠᱟᱹ ᱞᱤᱧ ᱠᱚᱭᱟ ᱵᱟ᱾ ᱟᱨᱮ ᱵᱟ, ᱫᱮᱞᱟ ᱟᱹᱞᱤᱧ ᱫᱚ ᱟᱭᱳ ᱥᱟᱶ ᱧᱮᱯᱮᱞ ᱦᱚᱪᱚ ᱞᱤᱧ ᱢᱮ ᱵᱟ᱾ ᱚ ᱵᱮᱴᱟ, ᱟᱨᱮ ᱟᱢ ᱟᱭᱳ ᱫᱚ ᱟᱨ ᱚᱠᱟᱛᱮ ᱪᱟᱞᱟᱜᱼᱟ? ᱟᱢ ᱟᱭᱳ ᱫᱚ ᱟᱵᱚ ᱚᱲᱟᱜ ᱨᱮᱜᱮ ᱢᱮᱱᱟᱭᱟ᱾ ᱟᱵᱚ ᱚᱲᱟᱜ ᱨᱮᱜᱮ ᱢᱮᱱᱟᱭᱟ᱾ ᱦᱟᱹᱱᱤ ᱧᱮᱞᱮ ᱵᱤᱱ, ᱦᱟᱹᱱᱤ ᱧᱮᱞᱮ ᱵᱤᱱ, ᱚᱸᱰᱮ ᱜᱤᱛᱤᱡ ᱠᱟᱱᱟᱭ᱾ ᱵᱮᱴᱟ, ᱟᱢ ᱟᱭᱳ ᱡᱩᱫᱤ ᱤᱠᱟᱹ ᱠᱟᱵᱤᱱᱟᱭ, ᱤᱱᱟᱹ ᱠᱷᱟᱱ ᱤᱧ ᱦᱚᱧ ᱤᱠᱟᱹ ᱠᱟᱵᱤᱱᱟ᱾ ᱧᱮᱞ ᱢᱮ, ᱟᱢᱨᱮᱱ ᱦᱚᱯᱚᱱ ᱞᱟᱹᱜᱤᱫ ᱠᱟᱱᱟ᱾ ᱟᱭᱳ, ᱟᱹᱞᱤᱧᱟᱜ ᱵᱷᱩᱞ ᱨᱮᱭᱟᱜ ᱟᱹᱞᱤᱧ ᱫᱚ ᱤᱠᱟᱹ ᱠᱟᱹᱞᱤᱧ ᱢᱮ᱾